ᱜᱚᱡ ᱠᱤᱫᱤᱧᱟ ᱩᱱᱤ ᱫᱚ᱾ ᱭᱟ, ᱵᱮᱨᱮᱠ ᱢᱮ᱾ ᱭᱟ, ᱟᱢᱮᱢ, ᱭᱟᱢ ᱪᱤᱠᱟᱹᱢ ᱦᱟᱹᱲᱩᱵ ᱵᱟᱲᱟᱧ ᱠᱟᱱᱟ ᱭᱟ? ᱭᱟ, ᱟᱢ ᱫᱚ ᱛᱤᱱ ᱨᱮᱢ ᱥᱮᱴᱮᱨ ᱮᱱᱟ? ᱛᱤ ᱨᱤᱧ ᱥᱮᱴᱮᱨ ᱮᱱᱟ? ᱦᱮᱸ? ᱮᱱᱟ ᱨᱤᱧ ᱥᱮᱴᱮᱨ ᱟᱠᱟᱱᱟ ᱭᱟ, ᱟᱢᱮᱢ᱾ ᱟᱢ ᱠᱚ ᱦᱟᱹᱲᱩᱵ ᱵᱟᱲᱟᱧ ᱠᱟᱱᱟ ᱥᱚᱠᱛᱚ᱾ ᱭᱟ, ᱵᱟᱝᱟ, ᱤᱧ ᱫᱚ ᱩᱱᱤ ᱠᱩᱲᱤᱧ ᱦᱟᱹᱲᱩᱵ ᱵᱟᱲᱟᱭ ᱠᱟᱱ ᱛᱟᱦᱮᱸᱫ᱾ ᱠᱩᱲᱤ ᱦᱟᱹᱲᱩᱵ ᱮ ᱠᱟᱱᱟᱭ ᱜᱟᱛᱮ᱾ ᱠᱩᱲᱤ ᱢᱟ ᱦᱟᱹᱱᱤ ᱛᱟᱨᱟ ᱥᱚᱲᱟ ᱟᱠᱚ ᱚᱲᱟᱜ ᱥᱮᱴᱮᱨ ᱦᱩᱭᱱᱟ᱾ ᱱᱚᱰᱮ ᱤᱧᱮ ᱦᱟᱹᱲᱩᱵ ᱵᱟᱲᱟᱧ ᱠᱟᱱᱟ᱾ ᱯᱩᱨᱟᱹ ᱩᱫᱽᱜᱟᱹᱨ ᱪᱟᱵᱟ ᱠᱤᱫᱤᱧ ᱛᱮ ᱦᱟᱹᱲᱩᱵ ᱛᱮᱢᱟ ᱦᱮᱸ᱾ ᱚᱱᱟ ᱛᱮᱜᱮ ᱤᱧ ᱫᱚ ᱛᱚᱛᱚᱢ ᱛᱚᱛᱚᱢ ᱥᱚᱧ ᱠᱟᱱᱟ, ᱵᱚᱫᱟ ᱵᱚᱫᱟ ᱥᱚᱧ ᱠᱟᱱᱟ, ᱰᱷᱟᱱ ᱰᱷᱟᱱ ᱥᱚᱧ ᱠᱟᱱᱟ, ᱟᱹᱲᱤᱥ ᱜᱮ ᱥᱚᱧ ᱠᱟᱱᱟ᱾ ᱥᱚ ᱜᱚᱫ ᱠᱮᱫ ᱢᱮ᱾ ᱵᱟᱝ ᱥᱚᱧᱟ, ᱤᱭᱟᱹ, ᱠᱩᱲᱤᱭᱟᱜ ᱥᱚᱸᱫᱷᱟᱲ ᱚᱠᱟ ᱞᱮᱠᱟ, ᱦᱮᱸ? ᱦᱚᱸ᱾ ᱟᱨ ᱠᱚᱲᱟᱣᱟᱜ ᱵᱟᱥᱱᱟ ᱚᱠᱟ ᱞᱮᱠᱟ? ᱠᱩᱲᱤ ᱵᱷᱟᱹᱵᱤ ᱠᱟᱛᱮ ᱟᱢᱤᱧ ᱦᱟᱹᱲᱩᱵ ᱧᱟᱢ, ᱤᱧᱤᱧ ᱞᱟᱹᱭᱮᱫᱼᱟ, ᱱᱩᱭ ᱠᱩᱲᱤ ᱫᱚ ᱱᱚᱝᱠᱟ ᱫᱚ ᱪᱮᱫᱟᱜ ᱮ ᱥᱚ ᱠᱟᱱᱟ? ᱚ, ᱟᱢ ᱫᱚ ᱠᱩᱲᱤᱢ ᱦᱟᱹᱲᱩᱵ ᱮ ᱠᱟᱱ ᱛᱟᱦᱮᱱᱟ ᱟᱫᱚ? ᱮᱭᱟᱧ ᱞᱟᱹᱭᱟᱫ ᱢᱮ ᱫᱚ, ᱩᱱᱤ ᱠᱩᱲᱤ ᱱᱚᱝᱠᱟᱭ ᱯᱟᱨᱚᱢᱚᱜ ᱠᱟᱱ ᱛᱟᱦᱮᱸᱫ᱾ ᱦᱚᱸ᱾ ᱦᱮᱸ? ᱛᱤᱸᱜᱩᱭᱮᱱᱟᱭ᱾ ᱟᱫᱚᱭ ᱨᱩᱣᱟᱹᱲ ᱦᱮᱡ ᱮᱱᱟᱭ᱾ ᱦᱚᱸ᱾ ᱛᱟᱯᱚᱨᱮ ᱞᱤᱧ ᱜᱚᱯᱚᱦᱚᱲ ᱮᱱᱟ, ᱦᱮᱸ? ᱛᱟᱯᱚᱨᱮ ᱞᱤᱧ ᱟᱹᱪᱩᱨ ᱮᱱᱟ, ᱰᱮᱱᱥ ᱠᱮᱜᱼᱟ ᱞᱤᱧ, ᱦᱮᱸ? ᱦᱚᱸ᱾ ᱞᱟᱸᱫᱟ ᱟᱹᱫᱤᱧᱟᱭ᱾ ᱠᱩᱥᱤ ᱨᱟᱹᱥᱠᱟᱹ ᱞᱤᱧ ᱵᱩᱡᱷᱟᱹᱣ ᱠᱮᱜᱼᱟ, ᱦᱮᱸ? ᱢᱩᱞᱩᱡ ᱢᱮᱥᱟ ᱞᱟᱸᱫᱟ ᱠᱟᱛᱮ ᱨᱤᱯᱤᱫ ᱟᱹᱫᱤᱧᱟᱭ, ᱫᱩᱞᱩᱯ ᱟᱹᱫᱤᱧᱟᱭ, ᱯᱚᱛᱟᱭᱮᱱᱟᱞᱤᱧ, ᱫᱩᱞᱟᱹᱲ ᱠᱮᱜᱼᱟ ᱞᱤᱧ ᱤᱥᱟᱨᱟ ᱛᱮ᱾ ᱦᱚᱸ᱾ ᱤᱱᱟᱹ ᱯᱚᱨᱮ ᱞᱤᱧ ᱮᱱᱮᱡ ᱵᱟᱲᱟ ᱠᱮᱜᱼᱟ, ᱦᱟᱱᱮ ᱵᱮᱸᱜᱮᱫ ᱵᱟᱲᱟ ᱛᱮᱫᱚ ᱟᱢ᱾ ᱡᱟᱹᱵᱩᱭᱟᱢ ᱱᱟᱦᱟᱜ ᱮᱸᱜᱟ ᱢᱮᱢ᱾ ᱛᱚᱵᱮ? ᱭᱟ, ᱚᱱᱟ ᱢᱟ ᱤᱧ ᱜᱮᱢ ᱚᱱᱠᱟᱧ ᱠᱟᱱ ᱛᱟᱦᱮᱸᱫ᱾ ᱟᱢ ᱜᱮ? ᱟᱫᱚ? ᱢᱟᱱᱮ ᱚᱱᱮ ᱠᱩᱲᱤᱧ ᱜᱚᱦᱚᱲ ᱠᱮᱫᱮ ᱫᱚ ᱚᱱᱟ ᱟᱢ ᱜᱮᱢ ᱛᱟᱦᱮᱸᱫ? ᱟᱫᱚ ᱚᱠᱚᱭ ᱛᱟᱦᱮᱸᱜᱼᱟ? ᱟᱢ ᱫᱚ ᱯᱟᱜᱽᱞᱟ ᱪᱟᱵᱟᱭᱮᱱᱟ ᱥᱟᱹᱨᱤ ᱜᱮᱭᱟ᱾ ᱯᱟᱜᱽᱞᱟᱭᱮᱱᱟ? ᱯᱟᱜᱽᱞᱟᱭᱮᱱᱟᱢ᱾ ᱟᱢ ᱫᱚ ᱛᱤᱱ ᱠᱷᱚᱱᱮᱢ ᱥᱮᱴᱮᱨ ᱟᱠᱟᱱ ᱛᱮ? ᱤᱧ ᱫᱚ ᱩᱱᱤ ᱯᱟᱨᱚᱢᱮᱱᱟᱭ, ᱦᱮᱸ᱾ ᱛᱟᱯᱚᱨᱮ ᱤᱧᱤᱧ ᱥᱮᱴᱮᱨ ᱟᱠᱟᱱᱟ᱾ ᱛᱟᱯᱚᱨᱮ ᱤᱧ ᱜᱮᱢ ᱦᱟᱹᱲᱩᱵ ᱵᱟᱲᱟᱭᱤᱧ ᱠᱟᱱᱟ, ᱦᱟᱱᱮ ᱜᱚᱦᱚᱲ ᱵᱟᱲᱟᱭᱤᱧ ᱠᱟᱱᱟ, ᱞᱟᱸᱫᱟᱭᱤᱧ ᱠᱟᱱᱟᱢ᱾ ᱤᱭᱟᱹ, ᱟᱢ ᱥᱟᱞᱟᱜ ᱟᱫᱚ? ᱩᱱᱤ ᱠᱩᱲᱤᱢ ᱴᱷᱤᱠᱟᱹ ᱠᱟᱫᱮᱭᱟ? ᱴᱷᱤᱠᱟᱹ ᱠᱟᱹᱫᱤᱧ ᱵᱟ ᱪᱮᱫᱟᱜ? ᱦᱮᱸ? ᱥᱟᱸᱜᱟᱛ ᱠᱩᱲᱤ ᱠᱟᱱ ᱛᱤᱧᱟᱹ᱾ ᱭᱟ, ᱥᱟᱸᱜᱟᱛ, ᱟᱢᱤᱡ ᱥᱟᱸᱜᱟᱛ ᱠᱩᱲᱤ? ᱦᱳᱭ᱾ ᱮ ᱵᱟᱯ ᱨᱮ, ᱮᱭ, ᱡᱟᱦᱟᱱᱟᱜ ᱮᱢ ᱠᱷᱚᱡᱤᱧᱟ, ᱦᱮᱸ? ᱦᱳᱭ᱾ ᱚᱱᱟᱜᱤᱧ ᱮᱢᱟᱢᱟ᱾ ᱦᱟᱺᱰᱤᱢ ᱧᱩᱭᱟ, ᱦᱟᱺᱰᱤᱧ ᱠᱤᱨᱤᱧᱟ, ᱯᱟᱹᱨᱣᱟᱹᱢ ᱧᱩᱭᱟ, ᱯᱟᱹᱨᱣᱟᱹᱧ ᱠᱤᱨᱤᱧᱟᱢᱟ᱾ ᱦᱳᱭ, ᱦᱮᱸ? ᱦᱳᱭ᱾ ᱞᱟᱹᱰᱩᱢ ᱡᱚᱢᱟ, ᱞᱟᱹᱰᱩᱧ ᱠᱤᱨᱤᱧᱟᱢᱟ᱾ ᱦᱮᱸ? ᱦᱳᱭ᱾ ᱡᱤᱞᱮᱢ ᱡᱚᱢᱟ, ᱡᱤᱞᱤᱧ ᱠᱤᱨᱤᱧᱟ᱾ ᱢᱮᱱᱠᱷᱟᱱ ᱩᱱᱤ ᱠᱩᱲᱤᱭᱟᱜ ᱯᱚᱴᱚᱣᱟᱹᱧ ᱢᱮ᱾ ᱚᱱᱮ ᱡᱮ ᱥᱟᱸᱜᱟᱛ ᱥᱟᱹᱜᱟᱹᱭ ᱟᱢᱟᱜ ᱵᱟᱝᱟ? ᱦᱳᱭ, ᱦᱳᱭ᱾ ᱟᱹᱠᱷᱨᱤᱧᱟᱹᱧ ᱢᱮᱭᱟ, ᱱᱤᱞᱟᱹᱢ ᱢᱮ᱾ ᱱᱤᱞᱟᱹᱢ ᱟᱹᱢᱟᱹᱧ? ᱚᱱᱟ ᱟᱢᱟᱜ ᱥᱟᱹᱜᱟᱹᱭᱴᱟ ᱱᱤᱞᱟᱹᱢ ᱢᱮ᱾ ᱴᱷᱤᱠ ᱜᱮᱭᱟ, ᱟᱢᱮᱢ ᱤᱢᱟᱹᱧᱟ ᱛᱚ? ᱮᱢᱟᱢᱟᱹᱧ᱾ ᱪᱮᱫ ᱢᱟᱥᱮ? ᱡᱟᱦᱟᱱᱟᱜ ᱥᱩᱠᱨᱤ ᱡᱤᱞ ᱪᱟᱠᱷᱱᱟ᱾ ᱡᱚᱛᱚᱱᱟᱜ ᱤᱧ ᱮᱢᱟᱢᱟ᱾ ᱟᱨ ᱛᱟᱝ ᱦᱟᱺᱰᱤ᱾ ᱦᱮᱸ᱾ ᱨᱮᱰᱤ, ᱦᱮᱸ? ᱦᱚᱸ᱾ ᱵᱮᱥ ᱧᱚᱜ, ᱵᱮᱥ ᱧᱚᱜ ᱤᱧ ᱠᱟᱹᱴᱤᱡ ᱤᱧ ᱚᱞ ᱟᱹᱜᱩ ᱞᱮᱜᱮ ᱪᱤᱴᱷᱤ ᱢᱤᱫᱴᱟᱝ᱾ ᱦᱚᱸ, ᱱᱩᱱᱟᱹᱜ ᱡᱷᱟᱹᱞ ᱠᱟᱜ᱾ ᱦᱳᱭ᱾ ᱯᱷᱳᱱ ᱛᱮ ᱞᱟᱹᱭ ᱞᱮᱠᱷᱟᱱ ᱢᱟ ᱢᱤᱫ ᱫᱷᱟᱣ ᱮᱢ ᱞᱟᱹᱭ ᱟᱫᱮᱭᱟ, "I love you", ᱪᱟᱵᱟᱜᱼᱟ᱾ ᱪᱟᱵᱟᱜᱼᱟ᱾ ᱦᱤᱲᱤᱧ ᱜᱚᱫ ᱠᱟᱜᱼᱟ᱾ ᱦᱚᱸ᱾ ᱪᱤᱴᱷᱤ ᱫᱚ ᱫᱤᱱ ᱪᱟᱞᱟᱜ ᱧᱮᱞ ᱯᱤᱪᱷᱤ ᱩᱭᱦᱟᱹᱨᱟ᱾ ᱥᱮ ᱵᱟᱝᱟ? ᱦᱚᱸ᱾ ᱤᱧ ᱚᱞ ᱟᱹᱜᱩ ᱞᱟᱹᱜᱤᱫ, ᱚᱞ ᱞᱮᱠᱷᱟᱱ ᱜᱮ ᱟᱢᱤᱧ ᱮᱢᱟᱢᱟ᱾ ᱦᱳᱭ᱾ ᱦᱳᱭ ᱱᱟ, ᱦᱮᱸ? ᱤᱧ ᱤᱫᱤᱭᱟ, ᱦᱮᱸ᱾ ᱟᱡ ᱤᱧ ᱮᱢᱟᱭᱟ᱾ ᱮᱢ ᱛᱚᱨᱟᱭ ᱢᱮ᱾ ᱤᱱᱟᱹ ᱯᱚᱨᱮ ᱠᱷᱚᱵᱚᱨ ᱪᱮᱫ ᱦᱤᱡᱩᱜ ᱠᱟᱱᱟ ᱧᱮᱞ ᱢᱮ᱾ ᱦᱳᱭ᱾ ᱢᱟ ᱛᱚᱵᱮ, ᱱᱤᱦᱟᱹᱛ ᱦᱮᱸ? ᱞᱟᱝ ᱯᱚᱴᱟᱣᱟ᱾ ᱦᱳᱭ᱾ ᱪᱚᱞᱚ᱾ ᱦᱳᱭ᱾ ᱮᱭ ᱴᱩᱨᱟᱹ᱾ ᱦᱮᱸ? ᱭᱟ, ᱟᱹᱰᱤ ᱡᱳᱨ ᱵᱚᱛᱚᱨᱤᱧ ᱵᱩᱡᱷᱟᱹᱣᱮᱫᱟ, ᱠᱚᱲᱟᱢ ᱠᱚ ᱛᱷᱟᱨ ᱛᱷᱟᱨᱟᱜ ᱠᱟᱱ ᱛᱤᱧᱟ᱾ ᱠᱚᱲᱟᱢ ᱛᱷᱟᱨ ᱛᱷᱟᱨᱟᱜ ᱠᱟᱱ ᱛᱟᱢᱟ? ᱚᱱᱟ ᱠᱚᱞᱡᱟ ᱠᱚ ᱦᱤᱞᱟᱹᱜ ᱠᱟᱱ ᱛᱤᱧᱟ᱾ ᱠᱚᱞᱡᱟ ᱦᱤᱞᱟᱹᱜ ᱠᱟᱱ ᱛᱟᱢᱟ? ᱟᱫᱚ? ᱪᱮᱫ ᱤᱧ ᱢᱮᱛᱟᱢᱟ, ᱥᱮᱛᱟᱜ ᱨᱮ ᱛᱚᱵᱮ ᱥᱩᱠᱨᱤ ᱡᱤᱞ ᱪᱮᱫᱟᱜ ᱮᱢ ᱠᱚᱨᱦᱟ ᱦᱚᱪᱚ ᱠᱤᱫᱤᱧᱟ? ᱥᱩᱠᱨᱤ ᱡᱤᱞ ᱠᱚᱥᱟᱢ ᱡᱚᱢ ᱠᱮᱜᱼᱟ, ᱟᱨᱦᱚᱸ ᱛᱟᱞᱟ ᱜᱷᱟᱜᱽᱨᱟ ᱚᱱᱟ ᱛᱟᱝ ᱦᱟᱺᱰᱤᱢ ᱧᱩ ᱪᱟᱵᱟ ᱠᱮᱜᱼᱟ᱾ ᱦᱮᱸ, ᱱᱤᱛᱚᱜ ᱮᱢ ᱞᱟᱹᱭᱮᱜᱼᱟ ᱠᱚᱞᱡᱟ ᱦᱤᱞᱟᱹᱜ ᱠᱟᱱᱟ, ᱩᱵ ᱛᱤᱸᱜᱩᱱ ᱠᱟᱱᱟ, ᱪᱮᱫ ᱪᱤᱠᱟᱹᱜ ᱠᱟᱱᱟ? ᱤᱧ ᱫᱚ ᱪᱮᱫ ᱦᱚᱸ ᱵᱟᱹᱧ ᱟᱸᱡᱚᱢᱟ᱾ ᱟᱢᱮᱢ ᱡᱚᱢ ᱠᱟᱜᱼᱟ ᱡᱤᱞ, ᱤᱫᱤ ᱠᱟᱛᱮ ᱱᱚᱣᱟ ᱪᱤᱴᱷᱤ ᱮᱢ ᱛᱮ ᱦᱩᱭᱟᱢᱟ᱾ ᱮᱢᱟᱭᱟᱹᱧ ᱟᱫᱚ᱾ ᱟᱨ ᱵᱟᱢ ᱮᱢᱟᱭᱟ, ᱫᱩᱞᱟᱹᱲ ᱪᱤᱠᱟᱹᱛᱮ ᱜᱟᱱᱚᱜᱼᱟ? ᱭᱟ, ᱯᱟᱹᱪᱷᱞᱟᱹ ᱫᱩᱣᱟᱹᱨ ᱠᱚᱛᱮᱧ ᱥᱟᱦᱮᱫ ᱮᱫ ᱫᱚ᱾ ᱯᱟᱹᱪᱷᱞᱟᱹ ᱫᱩᱣᱟᱹᱨ ᱛᱮᱢ ᱥᱟᱦᱮᱫ, ᱟᱢ ᱥᱮᱬᱟ ᱫᱚ ᱪᱮᱫ ᱤᱧ ᱢᱮᱛᱟᱢᱟ? ᱫᱩᱣᱟᱹᱨ ᱠᱟᱣᱱᱟ ᱯᱮ ᱥᱟᱞᱟᱜ 8-10ᱴᱤ ᱫᱩᱣᱟᱹᱨ᱾ ᱯᱟᱹᱪᱷᱞᱟᱹ ᱫᱩᱣᱟᱹᱨ, ᱥᱟᱢᱟᱝ ᱫᱩᱣᱟᱹᱨ, ᱪᱮᱛᱟᱱ ᱫᱩᱣᱟᱹᱨ, ᱞᱟᱛᱟᱨ ᱫᱩᱣᱟᱹᱨ᱾ ᱤᱧ ᱞᱮᱠᱟ ᱢᱤᱫᱴᱟᱝ ᱵᱟᱢ ᱫᱩᱣᱟᱹᱨ ᱡᱚᱝ᱾ ᱢᱤᱫᱴᱟᱝ ᱛᱮᱜᱮᱢ ᱥᱟᱦᱮᱫᱟ᱾ ᱦᱚᱸ, ᱴᱷᱤᱠ ᱜᱮᱭᱟ, ᱪᱟᱞᱟᱜ ᱠᱟᱹᱱᱟᱹᱧ ᱛᱚᱵᱮ᱾ ᱪᱟᱞᱟᱜ ᱢᱮ ᱫᱚ᱾ ᱮᱢᱟᱭ᱾ ᱮᱢ ᱩᱛᱟᱹᱨᱟᱭ ᱢᱮ᱾ ᱮᱢᱟᱭ ᱜᱮᱭᱟᱹᱧ᱾ ᱯᱩᱨᱟᱹ? ᱯᱩᱨᱟᱹ ᱮᱢ ᱩᱛᱟᱹᱨᱟᱭ ᱢᱮ, ᱧᱮᱞ ᱢᱮ᱾ ᱢᱤᱫ ᱫᱷᱟᱣ ᱯᱟᱲᱦᱟᱣ ᱧᱟᱢ ᱢᱟᱭ, ᱤᱱᱟᱹ ᱠᱷᱟᱱ ᱜᱮ ᱦᱟᱸᱜ ᱮ ᱯᱷᱤᱫᱟ ᱩᱛᱟᱹᱨᱚᱜᱼᱟ᱾ ᱡᱩᱫᱤ ᱫᱟᱞᱤᱧ ᱠᱷᱟᱱ ᱫᱚ ᱭᱟ ᱦᱤᱡᱩᱜ ᱢᱮ᱾ ᱠᱚᱲᱮᱧ ᱚᱞ ᱠᱟᱜᱼᱟ᱾ ᱫᱟᱞᱤᱧ ᱠᱷᱟᱱ ᱫᱚ ᱦᱤᱡᱩᱜ ᱢᱮ᱾ ᱱᱤᱦᱟᱹᱛᱤ᱾ ᱫᱩ, ᱫᱩ, ᱫᱩ᱾ ᱫᱩ, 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 ᱥᱮᱱᱚᱜ ᱢᱮ᱾ ᱥᱮᱱᱚᱜ ᱢᱮ᱾ ᱭᱟ, ᱥᱟᱸᱜᱟᱛ ᱠᱩᱲᱤ ᱱᱚᱣᱟ ᱪᱤᱴᱷᱤᱧ ᱮᱢᱟᱭᱟ? ᱵᱟᱝ, ᱵᱟᱝ᱾ ᱭᱟ, ᱚᱱᱠᱟ ᱛᱮᱢᱟ ᱟᱡ ᱜᱮ ᱯᱚᱴᱟᱣ ᱡᱚᱝᱟᱭ, ᱤᱧ ᱢᱟ ᱥᱟᱞᱟ ᱯᱷᱚᱠᱚᱨ ᱨᱟᱢ᱾ ᱩᱦᱩᱸ, ᱩᱦᱩᱸ᱾ ᱱᱩᱭ ᱫᱚ ᱤᱧ ᱛᱚᱨᱚᱯ ᱛᱮᱜᱮᱧ ᱮᱢᱟᱭᱟ ᱱᱚᱣᱟ ᱫᱚ᱾ ᱭᱟ, ᱵᱷᱟᱞᱩ? ᱦᱚᱸ᱾ ᱵᱷᱟᱞᱩ ᱭᱟ? ᱦᱚᱸ, ᱞᱟᱹᱭ ᱢᱮ᱾ ᱭᱟ, ᱤᱱ ᱦᱤᱞᱳᱜᱟᱜ ᱠᱷᱚᱵᱚᱨ ᱪᱮᱫ ᱪᱤᱠᱟᱹᱭᱮᱱᱟ ᱭᱟ? ᱵᱷᱟᱹᱜᱤ ᱴᱷᱤᱠ ᱜᱮ ᱵᱟᱢ ᱞᱟᱹᱭᱟᱹᱧ ᱠᱟᱱ ᱫᱚ᱾ ᱭᱟ, ᱤᱱ ᱦᱤᱞᱳᱜ ᱫᱚ ᱵᱟᱨᱟᱧ ᱮᱢᱟ ᱫᱮᱭᱟ᱾ ᱦᱮᱸ? ᱮᱢᱟ ᱫᱮᱭᱟᱹᱧ᱾ ᱦᱩᱸ ᱠᱮᱜᱼᱟᱭ ᱥᱮ ᱵᱟᱝᱟ, ᱚᱱᱟ ᱢᱟ ᱭᱟ ᱵᱟᱢ ᱞᱟᱹᱭᱮᱫ ᱫᱚ ᱪᱮᱫ ᱦᱚᱸ᱾ ᱭᱟ, ᱦᱩᱸ ᱢᱟᱭ ᱦᱩᱸ ᱞᱮᱫ ᱜᱮ ᱛᱟᱦᱮᱸᱫ᱾ ᱚᱠᱟ ᱞᱮᱠᱟᱭ ᱦᱩᱸ ᱠᱮᱫ? ᱱᱚᱝᱠᱟ ᱢᱩ ᱛᱮᱜᱮ᱾ ᱱᱚᱝᱠᱟ ᱦᱩᱸ᱾ ᱦᱩᱸ, ᱚᱱᱠᱟ᱾ ᱟᱫᱚ? ᱛᱚᱵᱮ ᱧᱮᱯᱮᱞᱚᱜ ᱵᱟᱢ ᱞᱟᱹᱭ ᱟᱫᱮᱭᱟ? ᱭᱟ, ᱧᱮᱯᱮᱞᱚᱜ ᱜᱮ, ᱚᱱᱟᱜᱤᱧ ᱦᱤᱲᱤᱧ ᱜᱚᱫ ᱠᱮᱫᱟ᱾ ᱤᱥ, ᱚᱱᱟ ᱠᱷᱟᱹᱛᱤᱨ ᱤᱧ ᱫᱚ ᱟᱹᱰᱤ ᱮᱫᱽᱨᱚᱜ ᱤᱧ ᱵᱩᱡᱷᱟᱹᱣᱟ᱾ ᱤᱧ ᱱᱤᱛᱚᱜ ᱤᱧ ᱴᱷᱤᱠᱟᱹᱭᱟ ᱪᱤᱠᱟᱹᱛᱮ ᱩᱱᱤ ᱠᱩᱥᱤᱭᱟᱹᱧ ᱠᱟᱱᱟᱭ ᱥᱮ ᱵᱟᱝ? ᱚᱱᱟ ᱦᱚᱸ ᱠᱟᱛᱷᱟ ᱜᱮ᱾ ᱦᱮᱸ? ᱟᱨ ᱤᱱ ᱦᱤᱞᱳᱜ ᱤᱧ ᱛᱟᱞᱟ ᱜᱷᱟᱜᱽᱨᱟᱧ ᱮᱢᱟᱜ ᱢᱮᱭᱟ ᱛᱟᱝ ᱦᱟᱺᱰᱤ, ᱦᱮᱸ? ᱦᱮᱸ᱾ ᱟᱨ ᱛᱮᱦᱮᱧ ᱥᱮᱛᱟᱜ ᱨᱮ ᱛᱟᱞᱟ ᱵᱟᱹᱞᱴᱤᱧ ᱮᱢᱟᱜ ᱢᱮᱭᱟ᱾ ᱟᱢ ᱢᱟ ᱧᱩ ᱪᱮᱛᱟᱱ ᱧᱩ, ᱪᱟᱠᱷᱱᱟ ᱪᱮᱛᱟᱱ ᱪᱟᱠᱷᱱᱟ, ᱦᱮᱸ? ᱭᱟ, 5 ᱠᱤᱞᱳ ᱜᱟᱱ ᱥᱩᱠᱨᱤ ᱡᱤᱞᱮᱢ ᱡᱚᱢ ᱦᱩᱭ ᱠᱮᱫᱟ᱾ ᱟᱫᱚ ᱨᱟᱭᱵᱟᱨᱚᱜ ᱠᱟᱱ ᱫᱚ᱾ ᱨᱟᱭᱵᱟᱨᱚᱜ ᱠᱟᱱᱟ, ᱤᱥ᱾ ᱦᱮᱞᱳ, ᱦᱮᱞᱳ ᱭᱟ᱾ ᱦᱚᱸ᱾ ᱭᱟ, ᱦᱤᱡᱩᱜ ᱠᱟᱱᱟᱭ ᱭᱟ, ᱦᱤᱡᱩᱜ ᱠᱟᱱᱟᱭ ᱭᱟ᱾ ᱯᱟᱹᱛᱭᱟᱹᱣ ᱩᱛᱟᱹᱨᱟᱜ ᱢᱤᱭᱟᱹᱧ ᱭᱟ᱾ ᱤᱥ᱾ ᱛᱮᱦᱮᱧ ᱟᱢ ᱟᱨᱦᱚᱸᱧ ᱠᱤᱨᱤᱧᱟᱢᱟ᱾ ᱟᱨᱦᱚᱸ? ᱤᱧ ᱫᱚ ᱫᱚᱢᱮ ᱟᱨᱦᱚᱸᱧ ᱧᱩᱭᱟ᱾ ᱛᱮᱦᱮᱧ ᱡᱤᱞ ᱠᱚᱦᱚᱸ ᱟᱨᱦᱚᱸᱧ ᱮᱢᱟᱢᱟ᱾ ᱦᱮᱸ? ᱦᱩᱭᱱᱟ? ᱦᱮᱸ᱾ ᱦᱤᱡᱩᱜ ᱠᱟᱱᱟᱭ, ᱦᱤᱡᱩᱜ ᱠᱟᱱᱟᱭ᱾ ᱟᱹᱰᱤᱧ ᱠᱩᱥᱤᱧ ᱵᱩᱡᱷᱟᱹᱣ ᱠᱮᱜᱼᱟ᱾ ᱠᱩᱥᱤ ᱠᱟᱣᱫᱤᱧᱟᱭ, ᱯᱩᱨᱟᱹᱧ ᱴᱷᱤᱠᱟᱹ ᱩᱛᱟᱹᱨ ᱠᱮᱜᱼᱟ᱾ ᱭᱟ, ᱦᱤᱡᱩᱜ ᱠᱟᱱ ᱫᱚ ᱤᱧ ᱢᱟ ᱞᱟᱡᱟᱣ ᱤᱧ ᱵᱩᱡᱷᱟᱹᱣᱮᱜᱼᱟ᱾ ᱭᱟ, ᱟᱞᱚᱢ ᱞᱟᱡᱟᱣᱜᱼᱟ᱾ ᱵᱷᱟᱞᱩ? ᱦᱚᱸ᱾ ᱱᱚᱰᱮᱢ ᱫᱩᱲᱩᱵ ᱮᱱ ᱫᱚ? ᱦᱳᱭ, ᱫᱩᱲᱩᱵ ᱟᱠᱟᱱᱟᱹᱧ, ᱱᱩᱭ ᱡᱚᱴᱟᱣ ᱥᱟᱞᱟᱜ ᱤᱧ ᱨᱚᱯᱚᱲ ᱠᱟᱱ ᱛᱟᱦᱮᱸᱫ᱾ ᱚ ᱦᱚᱸ᱾ ᱤᱧ ᱪᱮᱫ ᱤᱧ ᱢᱮᱱᱮᱫ ᱛᱟᱦᱮᱸᱫ, ᱠᱟᱹᱴᱤᱡ ᱪᱷᱚᱠᱚ ᱥᱮᱱ ᱞᱟᱝ ᱪᱟᱞᱟᱣ ᱧᱚᱜ ᱠᱚᱜᱼᱟ᱾ ᱪᱷᱚᱠᱚ ᱥᱮᱱ? ᱦᱳᱭ᱾ ᱪᱮᱫ ᱪᱤᱠᱟᱹᱜᱼᱟ ᱟᱫᱚ? ᱪᱮᱫ ᱪᱤᱠᱟᱹ ᱵᱟᱝ? ᱦᱳᱭ᱾ ᱤᱧ ᱵᱟᱠᱷᱨᱟ ᱜᱮ ᱢᱤᱫᱴᱮᱱ ᱰᱨᱮᱥ ᱞᱟᱝ ᱟᱹᱜᱩᱣᱟᱹᱧᱟ᱾ ᱰᱨᱮᱥ ᱵᱟ? ᱦᱳᱭ᱾ ᱫᱮᱞᱟ᱾ ᱟᱫᱚ ᱞᱟᱝ ᱪᱟᱞᱟᱜᱼᱟ? ᱪᱟᱞᱟᱜ ᱟᱞᱟᱝ, ᱫᱮᱞᱟ᱾ ᱪᱚᱞᱚ ᱛᱚ᱾ ᱵᱷᱟᱞᱩ, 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 ᱵᱷᱟᱞᱩ᱾ ᱪᱤᱠᱟᱹᱭᱮᱱᱟ ᱢᱮ? ᱵᱷᱟᱞᱩ, ᱵᱷᱟᱞᱩ᱾ ᱪᱮᱫ ᱟᱢ ᱤᱫᱤ ᱠᱟᱛᱮ ᱪᱟᱞᱟᱜ ᱠᱟᱱ ᱫᱚ? ᱡᱟᱦᱟᱸ ᱛᱤᱨᱮ ᱟᱢᱮᱢ ᱥᱟᱵ ᱠᱟᱛᱮ, ᱚᱱᱟ ᱛᱤᱨᱮ ᱢᱟ ᱤᱧ ᱥᱟᱵ ᱠᱟᱛᱟ ᱥᱮ᱾ ᱚ, ᱟᱢ ᱥᱟᱵ ᱠᱟᱛᱟ? ᱛᱚᱵᱮ? ᱛᱚᱵᱮ ᱠᱷᱟᱱ ᱠᱩᱞᱤᱭᱮᱢ ᱟᱢ ᱜᱮ᱾ ᱦᱮᱸ? ᱠᱩᱞᱤᱭᱮᱢ᱾ ᱟᱪᱪᱷᱟ ᱥᱟᱸᱜᱟᱛ, ᱱᱩᱭ ᱫᱚ ᱪᱮᱫ ᱠᱷᱟᱹᱛᱤᱨᱮᱢ ᱦᱚᱦᱚᱣᱟᱭ ᱠᱟᱱᱟ? ᱱᱩᱭ ᱵᱟ? ᱦᱮᱸ? ᱪᱮᱫ ᱠᱷᱟᱹᱛᱤᱨᱤᱧ ᱦᱚᱦᱚᱣᱟᱭ ᱠᱟᱱᱟ? ᱫᱚᱠᱟᱱ ᱪᱟᱞᱟᱜ ᱠᱷᱟᱹᱛᱤᱨ᱾ ᱤᱧ ᱢᱟ ᱵᱟᱢ ᱦᱚᱦᱚᱣᱟᱹᱧ ᱠᱟᱱ᱾ ᱟᱢ ᱫᱚ ᱪᱮᱫᱟᱜ ᱤᱧ ᱦᱚᱦᱚᱣᱟᱢᱟ? ᱟᱫᱚ ᱱᱩᱭ ᱫᱚ ᱪᱤᱞᱤ? ᱱᱩᱭ ᱵᱟ? ᱦᱮᱸ? ᱱᱩᱭ ᱫᱚ ᱤᱧᱤᱡ ᱫᱩᱞᱟᱹᱲᱤᱭᱟᱹ ᱠᱟᱱᱟᱭ᱾ ᱫᱩᱞᱟᱹᱲᱤᱭᱟᱹ? ᱛᱤᱥ ᱠᱷᱚᱱ? ᱛᱤᱥ ᱠᱷᱚᱱᱟᱜ? ᱦᱮᱸ? ᱚᱠᱟ ᱦᱤᱞᱳᱜ ᱯᱩᱭᱞᱩ ᱪᱤᱴᱷᱤ ᱮᱢᱟᱫᱤᱧᱟ, ᱤᱱᱟᱹ ᱦᱤᱞᱳᱜ ᱠᱷᱚᱱ᱾ ᱪᱤᱴᱷᱤ? ᱦᱳᱭ᱾ ᱞᱟᱵᱷ ᱞᱮᱴᱟᱨ? ᱦᱳᱭ᱾ ᱱᱩᱭ ᱮᱢᱟᱜ ᱢᱮ? ᱱᱩᱭ᱾ ᱱᱩᱭ ᱜᱮᱛᱚ᱾ ᱱᱩᱭ ᱫᱚ ᱚᱞ ᱦᱚᱸ ᱵᱟᱭ ᱵᱟᱲᱟᱭᱟ᱾ ᱵᱟᱭ ᱵᱟᱲᱟᱭᱟ᱾ ᱮᱭ, ᱛᱤᱥ ᱭᱟ ᱪᱤᱴᱷᱤᱢ ᱮᱢᱟ ᱫᱮᱭᱟ? ᱦᱮᱸ? ᱮᱱᱮ ᱦᱤᱞᱳᱜ ᱵᱟ? ᱦᱳᱭ᱾ ᱤᱧᱟᱜ ᱪᱤᱴᱷᱤ ᱠᱟᱱ ᱫᱚ ᱚᱱᱟ ᱢᱟ, ᱤᱧ ᱵᱟᱹᱧ ᱚᱞ ᱞᱮᱜᱼᱟ ᱧᱩᱛᱩᱢ᱾ ᱚᱱᱟ ᱠᱷᱟᱹᱛᱤᱨ ᱟᱡ ᱮ ᱮᱢ ᱠᱟᱣᱫᱮᱭᱟ ᱟᱡᱟᱜ ᱧᱩᱛᱩᱢ ᱛᱮ᱾ ᱪᱮᱫ ᱤᱧ ᱪᱤᱠᱟᱹᱭᱟ? ᱥᱩᱠᱨᱤ ᱡᱤᱞ ᱟᱨ ᱚᱱᱮ ᱡᱮ ᱡᱟᱦᱟᱸ ᱛᱤᱱᱟᱹᱜ ᱮᱢ ᱧᱩ ᱠᱟᱜᱼᱟ, ᱴᱟᱝ ᱦᱟᱺᱰᱤ, ᱡᱷᱚᱛᱚ ᱮᱢ ᱨᱩᱣᱟᱹᱲ ᱠᱟᱜ ᱛᱤᱧᱟ᱾ ᱛᱟᱨ ᱢᱟᱱᱮ ᱥᱩᱠᱨᱤ ᱡᱤᱞᱮ ᱡᱚᱢ ᱟᱠᱟᱫᱼᱟ? ᱥᱩᱠᱨᱤ ᱡᱤᱞ, ᱴᱟᱝ ᱦᱟᱺᱰᱤ ᱡᱷᱚᱛᱚᱧ ᱮᱢᱟᱫᱮ ᱛᱟᱦᱮᱸᱜᱼᱟ ᱤᱧ ᱵᱟᱠᱷᱨᱟ, ᱟᱢ ᱫᱚᱭ ᱯᱚᱴᱟᱣ ᱢᱮᱭᱟᱭ ᱦᱩᱱᱟᱹᱝ, ᱟᱡ ᱜᱮᱭ ᱯᱚᱴᱟᱣᱟᱱᱟᱭ᱾ ᱪᱮᱫ ᱮᱢ ᱞᱟᱹᱭᱟ ᱢᱟᱥᱮ? ᱪᱮᱫ ᱮᱢ ᱞᱟᱹᱭᱟ ᱢᱟᱥᱮ? ᱤᱧ ᱫᱚ ᱪᱮᱫ ᱤᱧ ᱪᱤᱠᱟᱹᱭᱟ? ᱤᱧᱟᱜ ᱡᱤᱣᱤ ᱨᱮᱫᱚ ᱥᱩᱠ ᱜᱮ ᱵᱟᱹᱱᱩᱜᱼᱟ᱾ ᱫᱩᱠ ᱢᱟ ᱠᱚᱞᱮ ᱨᱮ, ᱥᱩᱠ ᱫᱚ ᱛᱤᱢᱤᱱ ᱥᱟᱺᱜᱤᱧ ᱨᱮ᱾